ᱟᱪᱪᱷᱟ ᱵᱚᱭᱦᱟ, ᱧᱩᱛᱩᱢ ᱛᱟᱵᱚᱱ ᱫᱚ? ᱟᱹᱞᱤᱧᱟᱜ ᱧᱩᱛᱩᱢ ᱦᱩᱭᱩᱜ ᱠᱟᱱᱟ ᱮᱛᱚᱦᱚᱵ ᱨᱮᱵᱤᱱ ᱮᱱᱴᱨᱤ ᱦᱚᱴᱚ ᱞᱮᱫ ᱛᱟᱦᱮᱸᱫ᱾ ᱟᱪᱪᱷᱟ, ᱚᱠᱟ ᱠᱷᱚᱱ ᱵᱤᱱ ᱦᱮᱡ ᱟᱠᱟᱱᱟ? ᱵᱮᱰᱟ᱾ ᱥᱮᱬᱟ ᱠᱩᱞᱟᱹᱭ ᱵᱮᱨᱟ᱾ ᱟᱥᱱᱟ ᱠᱩᱞᱟᱹᱭ ᱵᱮᱨᱟ? ᱵᱟᱝ, ᱥᱮᱬᱟ, ᱥᱮᱬᱟ᱾ ᱥᱮᱬᱟ ᱠᱩᱞᱟᱹᱭ ᱵᱮᱨᱟ ᱵᱟᱝ? ᱟᱪᱪᱷᱟ, ᱚᱱᱟ ᱡᱟᱢᱫᱟ ᱥᱮᱫ ᱛᱚ? ᱦᱳᱭ, ᱦᱳᱭ, ᱦᱳᱭ᱾ ᱱᱚᱰᱮ ᱫᱚ ᱪᱮᱫ ᱞᱮᱠᱟ ᱛᱟᱵᱚ ᱯᱮᱲᱟ ᱫᱚ? ᱱᱚᱰᱮ ᱫᱚ ᱯᱷᱩᱞ ᱵᱟᱵᱟ᱾ ᱯᱷᱩᱞ ᱵᱟᱵᱟ ᱚᱲᱟᱜ ᱵᱚᱱ ᱦᱮᱡ ᱟᱠᱟᱱᱟ᱾ ᱦᱳᱭ᱾ ᱟᱪᱪᱷᱟ, ᱱᱚᱰᱮ ᱦᱮᱡ ᱠᱟᱛᱮ ᱟᱹᱵᱤᱱ ᱪᱮᱫ ᱞᱮᱠᱟ ᱵᱤᱱ ᱚᱱᱩᱵᱷᱚᱵᱮᱜᱼᱟ? ᱱᱚᱰᱮ ᱴᱷᱤᱠ ᱜᱮ ᱵᱩᱡᱷᱟᱹᱜ ᱠᱟᱱᱟ ᱟᱨ ᱴᱷᱤᱠ ᱜᱮ᱾ ᱦᱳᱭ᱾ ᱛᱚ, ᱟᱹᱰᱤ ᱨᱟᱹᱥᱠᱟᱹ ᱜᱮ? ᱦᱳᱭ, ᱦᱳᱭ᱾ ᱱᱟᱯᱟᱭ ᱜᱮ? ᱦᱳᱭ᱾ ᱟᱪᱪᱷᱟ, ᱮᱱᱮᱡ ᱠᱚ ᱟᱹᱰᱤ ᱜᱷᱟᱲ ᱜᱷᱩᱲ ᱠᱚ ᱮᱱᱮᱡ ᱠᱟᱱᱟ ᱵᱟᱝ? ᱦᱳᱭ, ᱟᱵᱚ ᱠᱩᱞᱦᱤ ᱠᱚ ᱟᱹᱰᱤ ᱪᱮᱦᱨᱟ ᱠᱚ ᱥᱟᱡᱟᱣ ᱟᱠᱟᱫᱼᱟ, ᱦᱮᱸ? ᱦᱚᱸ, ᱦᱚᱸ, ᱡᱮᱛᱮᱭᱟᱜ᱾ ᱟᱪᱪᱷᱟ, ᱟᱨ ᱪᱮᱫ ᱞᱮᱠᱟ, ᱤᱱᱟᱹ ᱠᱷᱟᱱ ᱨᱟᱹᱥᱠᱟᱹ ᱛᱮᱜᱮᱵᱚᱱ ᱵᱩᱡᱷᱟᱹᱣᱮᱫᱼᱟ, ᱡᱚᱢ ᱧᱩ ᱠᱚ ᱱᱟᱯᱟᱭ ᱜᱮ? ᱡᱚᱢ ᱧᱩ ᱠᱚ ᱯᱩᱨᱟᱹ ᱵᱮᱥ ᱜᱮ᱾ ᱟᱪᱪᱷᱟ, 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 ᱟᱪᱪᱷᱟ᱾ ᱦᱮᱸ᱾ ᱟᱨ ᱧᱤᱫᱟᱹ ᱫᱚ ᱪᱮᱫ ᱠᱚ ᱦᱩᱭᱱᱟ ᱧᱤᱫᱟᱹ ᱫᱚ? ᱧᱤᱫᱟᱹ ᱦᱚᱞᱟ ᱢᱟ ᱠᱷᱟᱹᱞᱤ ᱮᱱᱮᱡ ᱦᱩᱭᱱᱟ ᱜᱚᱴᱟ ᱧᱤᱫᱟᱹ᱾ ᱟᱪᱪᱷᱟ, ᱜᱚᱴᱟ ᱧᱤᱫᱟᱹ ᱞᱟᱜᱽᱬᱮ ᱮᱱᱮᱡ ᱦᱩᱭᱱᱟ ᱛᱚ? ᱦᱮᱸ, ᱦᱮᱸ᱾ ᱤᱱᱟᱹ ᱠᱷᱟᱱ ᱨᱮᱭᱟᱲ ᱠᱚᱫᱚ ᱵᱟᱭ ᱴᱷᱤᱠᱟᱹ ᱞᱮᱱᱟ ᱛᱚ? ᱨᱮᱭᱟᱲ ᱵᱟᱝᱟ, ᱮᱱᱮᱡ ᱨᱮ ᱚᱠᱟ ᱜᱚᱨᱚᱢ ᱫᱚ᱾ ᱟᱨ ᱮᱱᱮᱡ ᱥᱩᱭᱮᱴᱟᱨ ᱠᱚ ᱜᱚᱨᱚᱢ ᱮᱱᱟ ᱯᱩᱨᱟᱹ᱾ ᱯᱩᱨᱟᱹ ᱜᱚᱨᱚᱢ ᱮᱱᱟ, ᱦᱮᱸ? ᱦᱳᱭ᱾ ᱟᱪᱪᱷᱟ, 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 ᱟᱪᱪᱷᱟ᱾ ᱦᱳᱭ, ᱦᱳᱭ᱾ ᱱᱟᱯᱟᱭ ᱜᱮ ᱢᱮᱱᱟᱜ ᱵᱚᱱᱟ ᱚᱲᱟᱜ ᱠᱚᱨᱮ ᱦᱚᱸ? ᱦᱳᱭ, ᱴᱷᱤᱠ ᱜᱮᱭᱟ᱾ ᱴᱷᱤᱠ ᱜᱮ, ᱴᱷᱤᱠ ᱜᱮ ᱛᱚᱵᱮ᱾ ᱟᱨ ᱪᱮᱫ ᱠᱚᱵᱤᱱ ᱪᱮᱠᱟᱭᱮᱫᱼᱟ ᱛᱚᱵᱮ ᱟᱯᱮ ᱥᱮᱱ? ᱟᱹᱞᱤᱧ ᱫᱚ ᱱᱤᱛᱚᱜ ᱵᱤᱴᱮᱠ ᱮᱫᱼᱟ ᱞᱤᱧ᱾ ᱵᱤᱴᱮᱠ ᱮᱫᱼᱟ ᱵᱤᱱ? ᱦᱳᱭ᱾ ᱟᱪᱪᱷᱟ, ᱟᱨ ᱪᱮᱫ ᱵᱤᱱ ᱩᱭᱦᱟᱹᱨ ᱟᱠᱟᱫᱼᱟ ᱵᱤᱴᱮᱠ ᱠᱟᱛᱮᱫ? ᱪᱮᱫ ᱵᱤᱱ ᱪᱮᱠᱟᱭᱟ? ᱵᱤᱴᱮᱠ ᱠᱟᱛᱮᱫ ᱤᱧᱡᱤᱱᱤᱭᱟᱨᱤᱝ ᱜᱮ᱾ ᱤᱧᱡᱤᱱᱤᱭᱟᱨ ᱵᱤᱱ, ᱰᱤᱜᱽᱨᱤ ᱵᱤᱱ ᱤᱫᱤᱭᱟ᱾ ᱦᱳᱭ᱾ ᱤᱱᱟᱹ ᱯᱚᱨᱮ ᱵᱟᱝ, ᱟᱵᱚᱣᱟᱜ ᱠᱟᱞᱪᱟᱨᱟᱞ ᱪᱮ ᱟᱵᱚᱣᱟᱜ ᱥᱳᱥᱟᱭᱴᱤ ᱞᱟᱹᱜᱤᱫ ᱟᱹᱵᱤᱱᱟᱜ ᱪᱮᱫ ᱛᱟᱵᱤᱱ ᱫᱚᱦᱚ ᱟᱠᱟᱫ ᱪᱮ ᱵᱟᱝ? ᱟᱵᱚ ᱱᱚᱣᱟ ᱥᱳᱥᱟᱭᱴᱤ ᱞᱟᱹᱜᱤᱫ ᱪᱮᱫ ᱟᱨ ᱪᱮᱫ ᱠᱚ ᱢᱮᱱᱟ, ᱱᱚᱣᱟ ᱟᱵᱚᱣᱟᱜ ᱵᱷᱟᱥᱟ ᱛᱮ ᱡᱟᱦᱟᱸ ᱜᱮ ᱤᱭᱟᱹᱜ ᱠᱟᱱᱟ ᱪᱮ, ᱚᱱᱟ ᱠᱟᱹᱴᱤᱡ ᱥᱮᱬᱟ ᱫᱷᱟᱨᱟ ᱤᱭᱟᱹᱜ ᱢᱟ, ᱡᱟᱦᱟᱸ ᱫᱚ ᱩᱲᱤᱭᱟᱹ ᱡᱟᱦᱟᱸ ᱞᱮᱠᱟ ᱢᱮᱱᱟᱜᱼᱟ ᱪᱮ, ᱦᱮᱸ᱾ ᱤᱱᱟᱹ ᱞᱮᱵᱮᱞ ᱛᱮ ᱥᱮᱱᱚᱜ ᱢᱟ, ᱟᱪᱪᱷᱟ, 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 ᱟᱪᱪᱷᱟ᱾ ᱦᱳᱭ᱾ ᱢᱟᱨᱟᱝ ᱧᱚᱜᱚᱜ ᱢᱟ, ᱛᱟᱵᱚᱱ ᱯᱨᱚᱢᱳᱴ ᱤᱫᱤᱜ ᱢᱟ ᱵᱟᱝ, ᱦᱮᱸ? ᱦᱳᱭ᱾ ᱟᱪᱪᱷᱟ᱾ ᱦᱳᱭ, ᱟᱫᱚ ᱚᱱᱟ ᱞᱟᱹᱜᱤᱫ ᱢᱟ ᱚᱱᱮ ᱯᱷᱟᱱᱰᱤᱝ ᱦᱚᱸ ᱟᱵᱚᱣᱟᱜ ᱞᱟᱹᱠᱛᱤ ᱥᱮ, ᱴᱟᱠᱟ ᱯᱩᱭᱥᱟᱹ ᱢᱮᱱ ᱫᱚ, ᱦᱮᱸ ᱪᱮ? ᱡᱮᱛᱮ ᱦᱚᱲᱟᱜ ᱥᱚᱦᱚᱡᱳᱜᱽ᱾ ᱥᱚᱦᱚᱡᱳᱜᱽ ᱦᱩᱭᱩᱜ ᱞᱟᱹᱠᱛᱤ ᱠᱟᱱᱟ ᱵᱟᱝ? ᱮᱠᱞᱟ ᱛᱮᱢᱟ ᱵᱟᱭ ᱫᱟᱲᱮᱭᱟᱜᱼᱟ ᱪᱮ ᱢᱤᱫ ᱦᱚᱲ, ᱦᱮᱸ ᱪᱮ, ᱦᱮᱸ ᱪᱮ? ᱟᱪᱪᱷᱟ, ᱵᱟᱹᱵᱩ, ᱟᱹᱰᱤ ᱢᱟᱨᱟᱝ ᱜᱮ ᱩᱭᱦᱟᱹᱨ ᱢᱟ ᱛᱟᱵᱚ, ᱟᱫᱚ ᱚᱱᱟ ᱞᱟᱹᱜᱤᱫ ᱛᱮ ᱢᱟᱨᱟᱝ ᱠᱟᱹᱢᱤ ᱦᱩᱭ ᱟᱵᱚᱱᱟ ᱪᱮ? ᱦᱳᱭ, ᱦᱳᱭ᱾ ᱦᱮᱸ ᱪᱮ, ᱦᱮᱸ ᱪᱮ? ᱦᱳᱭ᱾ ᱟᱪᱪᱷᱟ, ᱴᱷᱤᱠ ᱜᱮ, ᱵᱟᱵᱟ ᱥᱟᱦᱮᱵᱮ ᱢᱮᱱ ᱟᱠᱟᱫᱼᱟᱭ, ᱡᱟᱦᱟᱸᱭ ᱦᱚᱲ ᱱᱤᱡᱮᱨᱟᱜ ᱤᱛᱤᱦᱟᱥ ᱵᱟᱭ ᱵᱟᱲᱟᱭᱟ, ᱩᱱᱤ ᱦᱚᱲ ᱵᱷᱚᱵᱤᱥᱥᱚᱛ ᱨᱮ ᱟᱡᱟᱜ ᱤᱛᱤᱦᱟᱥ ᱵᱟᱭ ᱵᱮᱱᱟᱣ ᱫᱟᱲᱮᱭᱟᱜᱼᱟ᱾ ᱚᱱᱟ ᱵᱤᱱ ᱵᱟᱲᱟᱭ ᱟᱠᱟᱫᱼᱟ ᱪᱮ ᱵᱟᱝ? ᱦᱳᱭ, ᱦᱳᱭ᱾ ᱚᱱᱟ ᱜᱮ᱾ ᱟᱪᱪᱷᱟ, ᱱᱚᱜᱼᱚᱭ ᱮᱱᱮᱡ ᱡᱚᱱᱚᱜᱚᱬᱱᱟ ᱦᱩᱭᱩᱜ ᱞᱟᱹᱜᱤᱫ ᱱᱟᱜ ᱛᱟᱵᱚᱱ ᱱᱚᱣᱟ 2021 ᱨᱮ, ᱦᱮᱸ? ᱦᱳᱭ᱾ ᱟᱵᱚ ᱚᱸᱰᱮ ᱪᱮᱫ ᱵᱚᱱ ᱚᱞᱟ? ᱟᱵᱚᱣᱟᱜ ᱫᱷᱚᱨᱢᱚ, ᱨᱤᱞᱤᱡᱚᱱ? ᱫᱮᱞᱟ, ᱫᱮᱞᱟ, ᱥᱴᱟᱨᱴ ᱢᱮ᱾ ᱥᱟᱨᱱᱟ ᱫᱷᱚᱨᱚᱢ, ᱥᱟᱨᱱᱟ ᱫᱷᱚᱨᱚᱢ᱾ ᱟᱪᱪᱷᱟ, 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 ᱥᱟᱨᱱᱟ ᱫᱷᱚᱨᱚᱢ ᱚᱞ ᱞᱟᱹᱠᱛᱤ ᱜᱮ? ᱦᱳᱭ, ᱦᱳᱭ᱾ ᱡᱚᱨᱩᱨᱤ? ᱦᱳᱭ, ᱦᱳᱭ᱾ ᱡᱚᱨᱩᱨᱤ᱾ ᱟᱪᱪᱷᱟ, ᱫᱤᱥᱚᱢ ᱦᱚᱲ ᱠᱚ ᱟᱵᱚ ᱪᱮᱫ ᱵᱤᱱ ᱢᱮᱛᱟ ᱠᱚᱣᱟ ᱱᱚᱣᱟ ᱥᱮᱱᱥᱟᱥ ᱤᱫᱤ ᱠᱟᱛᱮ ᱢᱟᱥᱮ? ᱟᱨ ᱪᱮᱫ ᱞᱤᱧ ᱢᱮᱛᱟ ᱠᱚᱣᱟ? ᱦᱳᱭ, ᱪᱮᱫ ᱫᱷᱚᱨᱚᱢ ᱠᱚ ᱚᱞᱟ ᱛᱟᱵᱚᱱ? ᱟᱵᱚ ᱢᱟ ᱥᱟᱨᱱᱟ ᱫᱷᱚᱨᱚᱢ ᱜᱮ, ᱟᱨ ᱜᱮᱠᱚ ᱚᱞ ᱢᱟ ᱢᱮᱱᱛᱮ ᱡᱚᱛᱚ ᱦᱚᱲ᱾ ᱦᱳᱭ᱾ ᱟᱥᱟ ᱢᱮᱱᱟᱜᱼᱟ᱾ ᱟᱥᱟ ᱢᱮᱱᱟᱜᱼᱟ᱾ ᱟᱥᱟ ᱢᱮᱱᱟᱜᱼᱟ᱾ ᱢᱟᱹᱫᱟᱹᱲᱤᱭᱟᱹ ᱜᱚᱢᱠᱮ ᱠᱚ, ᱟᱨᱦᱚᱸ ᱚᱠᱚᱭ ᱢᱟᱹᱫᱟᱹᱲᱤᱭᱟᱹ ᱜᱚᱢᱠᱮ ᱠᱚ ᱡᱩᱫᱤ ᱮᱱᱴᱨᱤ ᱨᱮᱭᱟᱜ ᱢᱚᱱᱮ ᱢᱮᱱᱟᱜ ᱠᱷᱟᱱ ᱫᱚ, ᱦᱳᱭ, ᱱᱚᱜᱼᱚᱭ ᱟᱹᱰᱤ ᱩᱥᱟᱹᱨᱟ ᱦᱮᱡ ᱠᱟᱛᱮ ᱱᱚᱰᱮ ᱧᱩᱛᱩᱢ ᱮᱱᱴᱨᱤ ᱦᱚᱴᱚ ᱠᱟᱜ ᱢᱟ᱾ ᱯᱚᱱᱰᱤᱛ ᱨᱚᱜᱷᱩᱱᱟᱛᱷ ᱢᱩᱨᱢᱩ ᱚᱞᱪᱤᱠᱤ ᱥᱚᱫᱚᱨ ᱟᱠᱟᱫ ᱵᱚᱱᱟᱭ᱾ ᱦᱮᱸ ᱪᱮ, ᱟᱵᱚᱣᱟᱜ ᱠᱤᱪᱷᱤ ᱜᱟᱱ ᱟᱹᱛᱩ ᱨᱮ ᱥᱟᱱᱛᱟᱲᱤ ᱛᱮᱠᱚ ᱚᱞᱚᱜ ᱠᱟᱱᱟ᱾ ᱟᱫᱚ ᱱᱚᱣᱟ ᱟᱵᱚᱣᱟᱜ ᱛᱤᱱᱟᱹᱜ ᱤᱱᱟᱹᱜ ᱜᱮ ᱱᱟᱜ ᱞᱮ ᱥᱟᱵ ᱫᱚᱦᱚ ᱠᱚᱣᱟ᱾ ᱩᱪᱤᱛᱟ ᱦᱩᱱᱟᱹᱝ ᱟᱵᱚᱣᱟᱜ ᱛᱮᱵᱚ ᱚᱞᱚᱜ ᱠᱷᱟᱱ ᱟᱵᱚ ᱞᱟᱵᱷ ᱵᱚᱱ ᱧᱟᱢᱟ ᱪᱮ ᱵᱟᱝᱟ? ᱦᱳᱭ, ᱞᱟᱵᱷ ᱵᱚᱱ ᱧᱟᱢᱟ᱾ ᱟᱨ ᱩᱱᱠᱩ ᱵᱷᱤᱛᱟᱹᱨ ᱠᱷᱚᱱ ᱤᱱᱟᱹ ᱠᱷᱟᱱ ᱫᱚ ᱟᱵᱚ ᱚᱱᱟᱛᱮ ᱚᱞᱚᱜ ᱦᱚᱸ ᱞᱟᱹᱠᱛᱤ ᱠᱟᱱ ᱜᱮᱭᱟ᱾ ᱦᱮᱸ? ᱛᱚᱵᱮ ᱮᱱᱟ ᱛᱚ ᱟᱵᱚᱣᱟᱜ ᱯᱟᱨᱚᱢᱯᱟᱨᱤᱠ, ᱟᱵᱚᱣᱟᱜ ᱥᱟᱢᱟᱡᱤᱠ ᱵᱮᱵᱚᱥᱛᱷᱟ ᱵᱚᱱ ᱵᱟᱲᱟᱭ ᱫᱟᱲᱮᱭᱟᱜᱼᱟ, ᱟᱵᱚᱣᱟᱜ ᱫᱷᱟᱨᱢᱤᱠ ᱪᱮᱫ ᱠᱟᱱᱟ, ᱦᱮᱸ ᱪᱮ? ᱦᱳᱭ, ᱦᱳᱭ᱾ ᱟᱹᱛᱩ ᱫᱚ ᱢᱟᱹᱭ ᱚᱠᱟᱨᱮᱱ ᱪᱤᱞᱤ ᱧᱩᱛᱩᱢ ᱟᱢᱟᱜ? ᱟᱹᱞᱤᱧ ᱫᱚ ᱡᱟᱹᱱᱩᱠᱩᱴᱩ ᱠᱷᱚᱱ ᱞᱤᱧ ᱦᱮᱡ ᱟᱠᱟᱱᱟ᱾ ᱟᱨ ᱯᱷᱩᱞᱚᱢᱚᱬᱤ ᱦᱟᱸᱥᱫᱟ ᱟᱹᱞᱤᱧᱟᱜ ᱧᱩᱛᱩᱢ ᱫᱚ᱾ ᱟᱨ ᱱᱚᱰᱮ ᱫᱚ ᱦᱟᱛᱚᱢ ᱛᱟᱠᱚ ᱚᱲᱟᱜ ᱞᱤᱧ ᱦᱮᱡ ᱟᱠᱟᱱᱟ᱾ ᱦᱟᱛᱚᱢ ᱚᱲᱟᱜ᱾ ᱦᱳᱭ᱾ ᱟᱪᱪᱷᱟ᱾ ᱦᱚᱞᱟ ᱨᱮᱯᱮ ᱦᱮᱡ ᱟᱠᱟᱱᱟ? ᱦᱳᱭ, ᱦᱚᱞᱟ ᱨᱮᱜᱮ ᱞᱮ ᱦᱮᱡ ᱟᱠᱟᱱᱟ᱾ ᱟᱪᱪᱷᱟ, ᱟᱪᱪᱷᱟ, ᱟᱪᱪᱷᱟ᱾ ᱦᱮᱡ ᱠᱟᱛᱮ ᱪᱮᱫ ᱞᱮᱠᱟ ᱨᱟᱹᱥᱠᱟᱹ ᱨᱚᱢᱚᱡᱽ, ᱪᱮᱫ ᱞᱮᱠᱟ ᱟᱹᱛᱩ ᱴᱚᱞᱟ ᱯᱮᱲᱟ ᱠᱚ ᱪᱮᱫ ᱞᱮᱠᱟ ᱠᱚ ᱡᱟᱣᱨᱟ ᱞᱮᱱᱟ? ᱟᱹᱰᱤ ᱵᱷᱤᱲ ᱜᱮ ᱟᱨ ᱟᱹᱰᱤ ᱵᱷᱤᱲ ᱜᱮ, ᱨᱟᱹᱥᱠᱟᱹ ᱵᱩᱡᱷᱟᱹᱜ ᱠᱟᱱᱟ, ᱢᱚᱡᱽ ᱜᱮ, ᱡᱮᱦᱮᱛᱩ ᱱᱚᱣᱟ ᱡᱟᱦᱟᱸ ᱟᱠᱚᱣᱟᱜ ᱤᱭᱩᱱᱤᱴᱤ ᱛᱟᱠᱚ ᱢᱮᱱᱟᱜᱼᱟ ᱟᱹᱛᱩ ᱨᱮ, ᱦᱮᱸ, ᱟᱹᱰᱤ ᱡᱩᱢᱤᱫ ᱜᱮ ᱢᱮᱱᱟᱜ ᱠᱚᱣᱟ᱾ ᱟᱪᱪᱷᱟ, ᱤᱭᱩᱱᱤᱴᱤ ᱛᱟᱠᱚ ᱴᱷᱤᱠ ᱜᱮ ᱢᱮᱱᱟᱜ ᱞᱮᱠᱟ ᱵᱩᱡᱷᱟᱹᱜ ᱠᱟᱱᱟ᱾ ᱟᱪᱪᱷᱟ᱾ ᱟᱨ ᱛᱮᱦᱮᱧ ᱱᱚᱣᱟ ᱮᱱᱮᱡ ᱠᱚ ᱧᱮᱞ ᱠᱟᱛᱮ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱦᱳᱭ᱾ ᱟᱨ ᱧᱤᱫᱟᱹ ᱟᱸᱜᱟ ᱞᱟᱹᱜᱤᱫ ᱫᱚ ᱪᱮᱫ ᱵᱮᱵᱚᱥᱛᱷᱟ ᱠᱚ ᱛᱟᱦᱮᱸ ᱞᱮᱱᱟ, ᱥᱟᱯᱲᱟᱣ ᱞᱮᱫᱼᱟ ᱟᱹᱛᱩ ᱠᱚ? ᱦᱳᱭ, ᱚᱱᱠᱟ ᱫᱚ ᱱᱟᱥᱮᱱᱟᱜ ᱯᱮ ᱟᱸᱡᱚᱢ ᱧᱚᱜᱟ᱾ ᱮᱱᱮᱡ ᱜᱮ ᱛᱟᱦᱮᱱ ᱛᱟᱦᱮᱸ ᱞᱮᱱᱟ᱾ ᱟᱵᱚ ᱟᱹᱛᱩ ᱨᱮ ᱟᱪᱪᱷᱟ, ᱟᱪᱪᱷᱟ, ᱞᱟᱜᱟᱣ᱾ ᱠᱩᱲᱤ ᱫᱚ ᱚᱱᱟ ᱥᱤᱨᱤᱭᱟᱞ ᱱᱚᱢᱵᱚᱨ ᱨᱮ ᱨᱮᱭᱟᱲ ᱨᱮᱦᱚᱸ ᱨᱮᱭᱟᱲ ᱫᱚ ᱵᱟᱭ ᱵᱩᱡᱷᱟᱹᱣ ᱞᱮᱱᱟ ᱛᱚᱵᱮ ᱠᱷᱟᱱ᱾ ᱵᱟᱵᱚ ᱴᱷᱤᱠᱟᱹ ᱟᱠᱟᱫ ᱠᱚᱣᱟ, ᱡᱟᱦᱟᱸᱭ ᱠᱚ ᱩᱱᱠᱩ ᱠᱚ ᱥᱤᱨᱤᱭᱟᱞ ᱱᱚᱢᱵᱚᱨ ᱞᱮ ᱮᱢᱟ ᱠᱚᱣᱟ᱾ ᱵᱟᱭ ᱴᱷᱤᱠᱟᱹ ᱞᱮᱱᱟ ᱵᱟᱝ? ᱵᱟᱵᱚ ᱴᱷᱤᱠᱟᱹ ᱟᱠᱟᱫ ᱠᱚᱜᱮᱭᱟ᱾ ᱟᱪᱪᱷᱟ᱾ ᱦᱳᱭ, ᱟᱫᱚ ᱱᱚᱰᱮ ᱩᱱᱟᱹᱜ ᱥᱟᱸᱜᱮ ᱵᱚᱱ ᱡᱟᱣᱨᱟ ᱟᱠᱟᱱᱟ, ᱩᱱᱟᱹᱜ ᱪᱮᱨᱦᱟ ᱠᱚ ᱮᱱᱮᱡ ᱠᱟᱱᱟ, ᱟᱫᱚ ᱟᱹᱵᱤᱱ ᱫᱚ ᱵᱟᱭ ᱮᱱᱮᱡ ᱥᱟᱱᱟᱭᱮᱫ ᱵᱤᱱᱟ? ᱵᱟᱝᱜᱮ, ᱟᱨ ᱟᱹᱞᱤᱧ ᱢᱟ ᱚᱱᱠᱟ ᱪᱮᱫ ᱦᱚᱸ ᱥᱟᱯᱲᱟᱣ ᱟᱹᱜᱩ ᱠᱟᱛᱮ ᱵᱟᱹᱞᱤᱧ ᱦᱮᱡ ᱟᱠᱟᱱᱟ, ᱡᱮᱦᱮᱛᱩ ᱯᱷᱟᱥᱴ ᱴᱟᱭᱤᱢ ᱞᱮ ᱦᱮᱡ ᱟᱠᱟᱱᱟ, ᱵᱟᱞᱮ ᱵᱟᱰᱟᱭ ᱵᱟᱯᱮ ᱵᱟᱲᱟᱭ ᱛᱟᱦᱮᱸᱫ ᱵᱟᱝ? ᱟᱪᱪᱷᱟ, ᱟᱪᱪᱷᱟ᱾ ᱡᱚᱴᱟᱣ ᱠᱚ ᱠᱚ ᱦᱮᱡ ᱟᱠᱟᱱ ᱜᱮᱭᱟ, ᱵᱟᱹᱲᱛᱤ ᱵᱟᱲᱟ ᱡᱚᱝ ᱠᱟᱛᱷᱟ᱾ ᱛᱚ ᱟᱹᱲᱤᱥ ᱫᱚ ᱵᱩᱡᱷᱟᱹᱜ ᱠᱟᱱ ᱜᱮᱭᱟ᱾ ᱟᱪᱪᱷᱟ, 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 ᱟᱪᱪᱷᱟ᱾ ᱴᱷᱤᱠ, ᱴᱷᱤᱠ᱾ ᱟᱨ ᱱᱮᱠᱥᱴ ᱴᱟᱭᱤᱢ ᱱᱟᱦᱟᱜ ᱞᱮ ᱦᱤᱡᱩᱜ ᱠᱷᱟᱱ ᱚᱱᱠᱟ ᱜᱮ᱾ ᱠᱚᱲᱟ ᱠᱚᱫᱚ ᱦᱳᱭ᱾ ᱱᱚᱣᱟ ᱜᱚᱰᱟ ᱛᱟᱞᱟ ᱨᱮᱫᱚ ᱟᱪᱪᱷᱟ, ᱱᱚᱜᱼᱚᱭ ᱱᱤᱱᱟᱹ ᱛᱟᱵᱚᱱ ᱟᱵᱚᱣᱟᱜ ᱵᱷᱟᱨᱚᱛ ᱥᱚᱨᱠᱟᱨ ᱦᱚᱲᱮ ᱞᱮᱠᱷᱟᱭᱮᱫ ᱵᱚᱱᱟ, ᱢᱮᱱᱫᱚ ᱡᱚᱱᱚᱜᱚᱬᱚᱱᱟ ᱦᱩᱭᱩᱜ ᱠᱟᱱᱟ, ᱦᱮᱸ᱾ ᱱᱚᱣᱟ ᱨᱮ ᱦᱤᱱᱫᱩ, ᱠᱷᱨᱤᱥᱴᱟᱱ, ᱥᱤᱠᱷ, ᱵᱳᱫᱷᱚ, ᱡᱚᱭᱱᱚ, ᱚᱱᱠᱟ ᱱᱟᱦᱟᱜ ᱠᱚᱞᱚᱢ ᱢᱮᱱᱟᱜᱼᱟ ᱚᱲᱟᱜ᱾ ᱚᱱᱟ ᱤᱫᱤ ᱠᱟᱛᱮ ᱟᱵᱚ ᱚᱸᱰᱮ ᱪᱮᱫ ᱵᱚᱱ ᱚᱞᱚᱜᱼᱟ? ᱟᱵᱚ ᱢᱟᱵᱚᱱ ᱥᱟᱱᱛᱟᱲ ᱠᱟᱱᱟ, ᱥᱯᱮᱥᱟᱞ ᱟᱵᱚ ᱯᱟᱨᱟᱵᱽ ᱯᱩᱱᱟᱹᱭ ᱵᱷᱤᱱᱟᱹ ᱜᱮᱭᱟ ᱛᱟᱵᱚᱱ, ᱤᱱᱟᱹᱠᱷᱟᱱ ᱚᱸᱰᱮ ᱪᱮᱫ ᱵᱚᱱ ᱚᱞᱟ? ᱟᱹᱵᱤᱱ ᱚᱠᱟᱨᱮ ᱢᱮᱱᱟᱜ ᱵᱤᱱᱟ? ᱟᱹᱵᱤᱱ ᱨᱮᱱ ᱢᱟᱹᱫᱟᱹᱲᱤᱭᱟᱹ ᱜᱚᱢᱠᱮ ᱠᱚ ᱱᱚᱰᱮ ᱵᱤᱱ ᱟᱹᱜᱩ ᱠᱚᱣᱟ᱾ ᱥᱟᱨᱱᱟ ᱫᱷᱚᱨᱚᱢ ᱜᱮ ᱚᱞ ᱞᱟᱹᱠᱛᱤ ᱠᱟᱱᱟ, ᱪᱮᱫᱟᱜ ᱥᱮ ᱚᱱᱟ ᱟᱵᱚ ᱥᱮᱫᱟᱭ ᱯᱚᱨᱚᱢᱯᱚᱨᱟ ᱠᱷᱚᱱ ᱵᱚᱱ ᱵᱟᱧᱪᱟᱣ ᱫᱚᱦᱚ ᱟᱠᱟᱫᱼᱟ᱾ ᱦᱳᱭ, ᱟᱵᱚ ᱫᱚᱵᱚ ᱦᱤᱱᱫᱩ ᱫᱚᱵᱚ ᱵᱟᱝ ᱠᱟᱱᱟ ᱵᱟᱪᱮ, ᱟᱵᱚ ᱟᱠᱚᱣᱟᱜ ᱵᱮᱵᱚᱥᱛᱷᱟ ᱠᱷᱚᱱ ᱦᱚᱸ ᱟᱵᱚᱣᱟᱜ ᱵᱷᱤᱱᱟᱹ ᱜᱮᱭᱟ ᱵᱟᱝ? ᱦᱳᱭ, ᱡᱚᱛᱚᱣᱟᱜ ᱜᱮ ᱡᱚᱛᱚ ᱟᱵᱚ ᱵᱷᱤᱱᱟᱹ, ᱡᱟᱦᱟᱸ ᱞᱮᱠᱟ ᱟᱵᱚ ᱱᱟᱭᱠᱮ ᱠᱚ ᱢᱮᱱᱟᱜ ᱠᱚᱣᱟ, ᱢᱟᱹᱡᱷᱤ, ᱱᱟᱭᱠᱮ, ᱯᱟᱨᱜᱟᱱᱟ, ᱦᱮᱸ ᱪᱮ, ᱟᱵᱚ ᱵᱮᱵᱚᱥᱛᱷᱟ ᱵᱷᱤᱱᱟᱹ ᱜᱮᱭᱟ, ᱦᱮᱸ ᱪᱮ? ᱟᱵᱚ ᱫᱚ ᱵᱤᱱᱟᱹ ᱵᱟᱵᱽᱲᱮ ᱛᱮᱵᱚᱱ ᱵᱟᱯᱞᱟ, ᱪᱷᱩᱛ, ᱪᱷᱟᱹᱴᱭᱟᱹᱨ, ᱵᱷᱟᱸᱰᱟᱱ ᱵᱚᱱ ᱠᱟᱹᱢᱤ ᱠᱟᱱᱟ ᱵᱟᱝ, ᱦᱮᱸ ᱪᱮ? ᱟᱪᱪᱷᱟ, ᱴᱷᱤᱠ, ᱴᱷᱤᱠ, ᱴᱷᱤᱠ᱾ ᱟᱵᱚ ᱥᱟᱱᱟᱢ, ᱟᱪᱪᱷᱟ, ᱱᱚᱰᱮ ᱛᱟᱵᱚ ᱩᱱᱟᱹᱜ ᱜᱟᱱ ᱫᱮᱥ ᱫᱤᱥᱚᱢ ᱦᱚᱲ ᱠᱚ ᱡᱟᱣᱨᱟ ᱟᱠᱟᱱᱟ, ᱟᱹᱰᱤ ᱥᱟᱺᱜᱤᱧ ᱥᱟᱺᱜᱤᱧ ᱨᱮᱱ᱾ ᱟᱫᱚ ᱩᱱᱠᱩ ᱟᱹᱵᱤᱱ ᱪᱮᱫ ᱵᱤᱱ ᱥᱟᱸᱫᱮᱥ ᱪᱮᱫ ᱮᱢ ᱥᱟᱱᱟ? ᱟᱹᱞᱤᱧ ᱞᱤᱧ ᱢᱮᱱᱟ ᱡᱮ ᱡᱟᱦᱟᱸ ᱠᱟᱞᱪᱟᱨᱟᱞ ᱢᱮᱱᱟᱜᱼᱟ, ᱟᱨ ᱱᱤᱛᱚᱜ ᱫᱚ ᱟᱹᱰᱤ ᱠᱚ ᱮᱱᱮᱡᱼᱟ, ᱢᱟᱱᱮ ᱟᱵᱚ ᱵᱟᱧᱪᱟᱣ ᱫᱚᱦᱚ ᱦᱩᱭ ᱟᱵᱚᱱᱟ ᱵᱟᱝ? ᱡᱟᱦᱟᱸ ᱛᱤᱱ ᱨᱮ ᱮᱱᱮᱡ ᱥᱴᱟᱨᱴᱚᱜᱼᱟ, ᱩᱱ ᱡᱚᱦᱚᱜ ᱫᱚ ᱵᱚᱞᱚ ᱠᱟᱛᱮ ᱜᱮᱴ ᱥᱮᱫ ᱠᱷᱚᱱ ᱵᱚᱞᱚ ᱠᱟᱛᱮ ᱵᱚ ᱥᱟᱵ ᱫᱟᱲᱮᱭᱟᱜᱼᱟ᱾ ᱡᱟᱦᱟᱸ ᱢᱮᱱᱟᱜ ᱠᱚᱣᱟ, ᱦᱤᱡᱩᱜ ᱠᱟᱱᱟ ᱠᱚ, ᱩᱱᱠᱩ ᱦᱚᱸ ᱱᱚᱣᱟ ᱠᱚ ᱪᱮᱫᱚᱜ ᱟᱠᱚ᱾ ᱪᱮᱫᱚᱜ ᱟᱠᱚ, ᱦᱳᱭ, ᱦᱳᱭ᱾ ᱩᱱᱠᱩ ᱦᱚᱸ ᱱᱚᱣᱟ ᱛᱟᱲᱟᱢ ᱰᱟᱦᱟᱨ ᱨᱮ ᱟᱠᱚ ᱦᱚᱸᱠᱚ ᱛᱟᱲᱟᱢᱟ᱾ ᱛᱟᱲᱟᱢ ᱢᱟ ᱵᱟᱝ᱾ ᱟᱪᱪᱷᱟ, ᱴᱷᱤᱠ ᱜᱮ ᱛᱚᱵᱮ ᱢᱟ, ᱟᱹᱰᱤ ᱟᱹᱰᱤ ᱥᱟᱨᱦᱟᱣ ᱥᱟᱨᱱᱟ ᱢᱤᱰᱤᱭᱟ ᱯᱟᱥᱴᱟ ᱥᱮᱫ ᱠᱷᱚᱱ᱾